ᱡᱚᱦᱟᱨ ᱜᱟᱛᱮ ᱠᱚ, ᱟᱯᱮ ᱥᱟᱱᱟᱢ ᱠᱚᱜᱮ ᱦᱤᱛᱞᱟᱹᱭ ᱚᱯᱷᱤᱥᱤᱭᱟᱞ ᱨᱮ ᱥᱟᱹᱜᱩᱱ ᱫᱟᱨᱟᱢ᱾ ᱛᱮᱦᱮᱧ ᱵᱚ ᱪᱮᱫᱚᱜᱼᱟ ᱚᱜ ᱨᱮᱭᱟᱜ ᱩᱪᱷᱟᱹᱱ᱾ ᱚᱜ, ᱚᱜ ᱫᱚ ᱵᱟᱝᱟ, ᱚᱜ᱾ ᱚᱜ ᱨᱮ ᱚ ᱞᱟᱜᱟᱣ ᱞᱮᱱᱠᱷᱟᱱ ᱜᱚ᱾ ᱚᱱᱠᱟᱜᱮ ᱚᱜ ᱨᱮ ᱟ ᱞᱟᱜᱟᱣ ᱞᱮᱱᱠᱷᱟᱱ ᱫᱚ ᱜᱟ᱾ ᱚᱱᱠᱟᱜᱮ ᱚᱜ ᱨᱮ ᱤ ᱞᱟᱜᱟᱣ ᱞᱮᱱᱠᱷᱟᱱ ᱜᱤ᱾ ᱚᱱᱠᱟᱜᱮ ᱚᱜ ᱨᱮ ᱩ ᱞᱟᱜᱟᱣ ᱞᱮᱱᱠᱷᱟᱱ ᱜᱩ, ᱮ ᱞᱟᱜᱟᱣ ᱞᱮᱱᱠᱷᱟᱱ ᱜᱮ, ᱟᱨ ᱚ ᱞᱟᱜᱟᱣ ᱞᱮᱱᱠᱷᱟᱱ ᱫᱚ ᱜᱚ᱾ ᱪᱮᱫᱚᱜᱼᱟ ᱚᱜ ᱚᱠᱟ ᱡᱟᱭᱜᱟ ᱨᱮ ᱞᱟᱜᱟᱜᱼᱟ᱾ ᱱᱚᱜᱼᱚᱭ ᱱᱚᱝᱠᱟ ᱧᱮᱞ ᱢᱟ, ᱫᱟᱜ᱾ ᱟᱹᱰᱤᱜᱟᱱ ᱚᱞᱪᱤᱠᱤ ᱵᱤᱨᱳᱫᱷᱤ ᱟᱨ ᱵᱟᱝᱢᱟ ᱨᱳᱢᱟᱱ ᱥᱟᱯᱳᱨᱴᱟᱨ ᱠᱚ ᱢᱮᱱᱟ, ᱫᱟᱜ ᱚᱞ ᱫᱚ ᱵᱟᱝ ᱜᱟᱱᱚᱜᱼᱟ ᱚᱞᱪᱤᱠᱤ ᱛᱮ᱾ ᱛᱚᱵᱮ ᱨᱳᱢᱟᱱ ᱛᱮ ᱧᱮᱞ ᱢᱟ, ᱫᱟᱜ ᱚᱠᱟ ᱞᱮᱠᱟ ᱚᱞᱚᱜᱚᱜ ᱠᱟᱱᱟ᱾ ᱫᱟᱜᱽ, ᱫᱟᱦ, ᱚᱠᱟ ᱨᱮᱦᱚᱸ ᱛᱚ ᱫᱟᱜ ᱢᱟ ᱴᱷᱟᱹᱣᱠᱟᱹ ᱩᱪᱷᱟᱹᱱ ᱜᱮ ᱵᱟᱝ ᱦᱤᱡᱩᱜ ᱠᱟᱱᱟ᱾ ᱱᱤᱛᱚᱜ ᱵᱚ ᱧᱮᱞᱟ ᱚᱞᱪᱤᱠᱤ ᱛᱮ ᱫᱟᱜ᱾ ᱩᱫ, ᱟ, ᱚᱜ, ᱫᱟᱜ, ᱢᱮᱱᱫᱚ ᱣᱟᱴᱟᱨ, ᱯᱟᱱᱤ, ᱵᱟᱝᱢᱟ ᱩᱲᱤᱭᱟ ᱛᱮᱵᱚ ᱢᱮᱱᱮᱫᱟ ᱯᱟᱬᱤ᱾ ᱱᱚᱣᱟ ᱦᱩᱭᱩᱜ ᱠᱟᱱᱟ ᱫᱟᱜ ᱨᱮᱭᱟᱜ ᱢᱮᱱᱮᱛ᱾ ᱚᱱᱠᱟᱜᱮ ᱱᱚᱣᱟ ᱨᱮ ᱚᱦᱚᱫ ᱢᱮᱥᱟ ᱞᱮᱱᱠᱷᱟᱱ ᱚᱱᱟ ᱫᱚ ᱫᱟᱜᱽ ᱦᱩᱭᱩᱜᱼᱟ᱾ ᱫᱟᱜᱽ ᱨᱮᱭᱟᱜ ᱢᱮᱱᱮᱛ ᱫᱚ ᱦᱩᱭᱩᱜ ᱠᱟᱱᱟ ᱢᱚᱞ, ᱫᱟᱜᱽ, ᱵᱟᱝᱢᱟ ᱡᱟᱦᱟᱸ ᱵᱚ ᱫᱟᱹᱜᱤ ᱠᱚᱜᱼᱟ, ᱚᱱᱮ ᱚᱱᱟ ᱦᱩᱭᱩᱜ ᱠᱟᱱᱟ ᱫᱟᱜᱽ᱾ ᱚᱱᱠᱟᱜᱮ ᱚᱜ ᱥᱩᱢᱩᱝ ᱞᱟᱜᱟᱣ ᱠᱟᱛᱮ ᱵᱚ ᱢᱮᱱᱟ ᱢᱟᱜ, ᱯᱟᱲᱟᱜ, ᱟᱲᱟᱜ, ᱥᱟᱜᱟᱜ, ᱟᱢᱟᱜ, ᱤᱧᱟᱹᱜ, ᱮᱢᱟᱱᱟᱜ ᱠᱚ᱾ ᱚᱱᱠᱟᱜᱮ ᱚᱦᱚᱫ ᱞᱟᱜᱟᱣ ᱠᱟᱛᱮ ᱫᱚᱵᱚ ᱢᱮᱱᱟ ᱢᱟᱜᱽ, ᱨᱟᱜᱽ ᱮᱢᱟᱱᱟᱜ ᱠᱚ᱾ ᱡᱟᱦᱟᱸᱭ ᱚᱞ ᱪᱤᱠᱤ ᱵᱟᱭ ᱵᱟᱰᱟᱭᱟ, ᱩᱱᱤ ᱫᱚ ᱚᱞ ᱪᱤᱠᱤ ᱨᱮ ᱢᱤᱫ ᱞᱮᱛᱟᱲ ᱠᱷᱟᱨᱟᱯ ᱜᱮ ᱧᱮᱞ ᱧᱟᱢᱟ᱾ ᱛᱚᱵᱮ ᱩᱱᱠᱩ ᱞᱟᱹᱜᱤᱫ ᱫᱚ ᱱᱤᱱᱟᱹᱝ ᱠᱟᱛᱷᱟᱧ ᱢᱮᱱᱟ, ᱵᱟᱢ ᱵᱟᱰᱟᱭ ᱠᱷᱟᱱ ᱟᱞᱚᱢ ᱞᱟᱜᱟᱜᱼᱟ, ᱵᱟᱰᱟᱭ ᱠᱷᱟᱱᱮᱢ ᱚᱞ ᱪᱤᱠᱤ ᱚᱞᱚᱜ ᱵᱟᱝᱜᱮᱢ ᱵᱷᱟᱜᱟᱜᱼᱟ᱾ ᱵᱟᱰᱟᱭ ᱠᱷᱟᱱᱮᱢ ᱚᱞ ᱪᱤᱠᱤ ᱚᱞᱚᱜ ᱵᱟᱝᱜᱮᱢ ᱵᱷᱟᱜᱟᱜᱼᱟ᱾ ᱟᱨ ᱢᱤᱫ ᱠᱟᱛᱷᱟ, ᱥᱤᱵᱤᱞ ᱰᱤᱰᱷᱟᱹᱣᱲᱤ ᱫᱚᱠᱚ ᱫᱟᱹᱨᱩᱲ ᱜᱮᱭᱟ, ᱨᱳᱢᱟᱱ ᱠᱚᱫᱚ ᱚᱞ ᱪᱤᱠᱤ ᱠᱚ ᱟᱹᱲᱤᱥᱟᱜ ᱜᱮᱭᱟ᱾ ᱢᱩᱪᱟᱹᱫ ᱨᱮ ᱟᱯᱮ ᱠᱚᱴᱷᱮᱱ ᱠᱩᱠᱞᱤ ᱛᱟᱦᱮᱸᱭᱮᱱᱟ, ᱚᱞ ᱪᱤᱠᱤ ᱪᱷᱟᱰᱟ ᱠᱟᱛᱮ ᱮᱴᱟᱜ ᱪᱤᱠᱤ ᱛᱮᱯᱮ ᱚᱞᱟ? ᱚᱲᱟᱜ ᱨᱮᱢᱟ ᱯᱟᱹᱲ ᱯᱟᱹᱲ ᱛᱮ ᱥᱟᱨᱜᱟᱭ ᱫᱟᱹᱲ ᱟᱠᱟᱜᱼᱟ᱾ ᱚᱲᱟᱜ ᱨᱮᱢᱟ ᱯᱟᱹᱲ ᱯᱟᱹᱲ ᱛᱮ ᱥᱟᱨᱜᱟᱭ ᱫᱟᱹᱲ ᱟᱠᱟᱜᱼᱟ᱾ ᱵᱟᱹᱭᱦᱟᱹᱲ ᱨᱮᱢᱟ ᱫᱩᱬᱤ ᱦᱟᱹᱠᱩᱭ ᱞᱮᱧᱵᱚᱧ ᱵᱟᱲᱟᱭ ᱠᱟᱱᱟ᱾ ᱵᱟᱹᱭᱦᱟᱹᱲ ᱨᱮᱢᱟ ᱫᱩᱬᱤ ᱦᱟᱹᱠᱩᱭ ᱞᱮᱧᱵᱚᱧ ᱵᱟᱲᱟᱭ ᱠᱟᱱᱟ᱾ ᱱᱚᱣᱟ ᱠᱚ ᱛᱟᱵᱚ ᱚᱞ ᱪᱤᱠᱤ ᱪᱷᱟᱰᱟ ᱮᱴᱟᱜ ᱪᱤᱠᱤ ᱛᱮᱯᱮ ᱚᱞᱟ᱾ ᱟᱨ ᱵᱷᱤᱰᱤᱭᱳ ᱠᱚ ᱛᱟᱵᱚ ᱯᱚᱥᱚᱸᱫ ᱦᱮᱡ ᱮᱱᱠᱷᱟᱱ ᱞᱟᱭᱤᱠ ᱢᱟ, ᱥᱮᱭᱟᱨ ᱢᱟ, ᱥᱟᱵᱥᱠᱨᱟᱭᱤᱵ ᱢᱟ᱾ ᱦᱤᱛᱞᱟᱹᱭ ᱚᱯᱷᱤᱥᱤᱭᱟᱞ᱾ ᱦᱤᱛ ᱠᱟᱛᱷᱟ ᱵᱚ ᱞᱟᱹᱭᱟ, ᱚᱱᱟ ᱜᱮᱵᱚ ᱢᱮᱱᱮᱫ ᱦᱤᱛᱞᱟᱹᱭ᱾ ᱟᱨ ᱥᱟᱱᱟᱢ ᱠᱚᱜᱮ ᱟᱹᱰᱤ ᱞᱟᱥᱟᱬᱦᱮᱫ ᱥᱟᱨᱦᱟᱣ ᱥᱟᱶᱛᱮ ᱥᱟᱭ ᱥᱟᱭ ᱜᱚᱰ ᱡᱚᱦᱟᱨ᱾